ᱥᱮ ᱪᱮᱠᱟᱢ ᱵᱮᱵᱮᱭᱟᱠᱚᱣᱟ ᱦᱚᱲ? ᱮᱭ, ᱵᱟᱠᱚ ᱵᱮᱵᱮᱭᱟᱠᱚ ᱫᱚᱭᱟ, ᱡᱚᱛᱚ ᱯᱮᱲᱟ ᱠᱟᱱ ᱛᱟᱵᱚᱱᱟ ᱠᱚ ᱟᱵᱚᱨᱮᱱ᱾ ᱱᱚᱝᱠᱟ ᱦᱟᱭ ᱟᱠᱚ ᱢᱮ, ᱞᱟᱹᱭ ᱢᱮ, ᱦᱟᱭ᱾ ᱵᱟᱭ ᱵᱟᱭᱟᱜ ᱠᱚ ᱫᱚᱭᱟ, ᱱᱩᱭ ᱢᱤᱫ ᱮᱢ ᱞᱟᱹᱭᱟ, ᱢᱤᱫ ᱮ ᱟᱸᱡᱚᱢᱟᱭ᱾ ᱦᱟᱭ ᱵᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱞᱚᱜ ᱨᱮ ᱡᱚᱛᱚ ᱦᱚᱲ ᱥᱟᱹᱜᱩᱱ ᱫᱟᱨᱟᱢ ᱠᱟᱛᱮᱫ ᱛᱮᱦᱮᱧᱟᱜ ᱫᱤᱱ ᱫᱚ ᱪᱟᱥ ᱦᱩᱭᱩᱜ ᱛᱟᱵᱚᱱᱟ ᱦᱚᱞᱟ ᱞᱮᱠᱟ ᱜᱮ᱾ ᱟᱨ ᱵᱤᱴᱤ ᱫᱚᱢᱮ ᱡᱳᱨᱮ ᱨᱟᱜ ᱮᱫᱟᱭ, ᱦᱚᱵᱚᱨ ᱟᱠᱟᱫᱮᱭᱟ ᱠᱚ ᱴᱷᱟᱱᱰᱟ ᱛᱮ᱾ ᱴᱷᱟᱱᱰᱟ ᱛᱮᱫᱚ ᱵᱟᱝ, ᱥᱮᱛᱟᱜ ᱨᱮ ᱵᱮᱨᱮᱫ ᱮᱱᱟᱭ ᱵᱟᱝ, ᱥᱩᱴ ᱵᱟᱭ ᱦᱚᱨᱚᱜᱟᱭ᱾ ᱟᱫᱚ ᱚᱠᱟᱴᱟᱜ ᱟᱭᱟᱜ ᱥᱩᱴ ᱮ ᱦᱚᱨᱚᱜ ᱠᱮᱭᱟᱭ, ᱥᱩᱴ ᱯᱮᱱ, ᱚᱱᱟᱴᱟᱜ ᱫᱚ ᱦᱟᱸᱜ ᱚᱫᱟ ᱟᱠᱟᱱ ᱛᱟᱭᱟ᱾ ᱟᱨ ᱡᱟᱦᱟᱸᱴᱟᱜ ᱞᱮ ᱦᱚᱨᱚᱜ ᱟᱭ ᱠᱟᱱᱟ, ᱚᱱᱟᱴᱟᱜ ᱫᱚ ᱵᱟᱭ ᱠᱩᱥᱤᱭᱟᱜ ᱠᱟᱱᱟᱭ᱾ ᱚᱱᱟ ᱠᱷᱟᱹᱛᱤᱨ ᱠᱟᱹᱴᱤᱡ ᱠᱚ ᱪᱤᱠᱟᱹ ᱠᱟᱫᱮᱭᱟ, ᱛᱷᱟᱯᱟ ᱠᱟᱫᱮᱭᱟ, ᱫᱟᱞ ᱠᱟᱫᱮᱭᱟ ᱵᱟᱝ᱾ ᱟᱫᱚ ᱚᱱᱟ ᱠᱷᱟᱹᱛᱤᱨ ᱟᱹᱲᱤᱥ ᱟᱠᱟᱱᱟᱭ, ᱟᱹᱰᱤ ᱟᱥᱛᱮ ᱟᱥᱛᱮ ᱨᱟᱜ ᱫᱟᱭ᱾ ᱫᱟᱠᱟ ᱫᱚ ᱤᱧ ᱛᱮᱜᱮ ᱞᱩ ᱦᱩᱭᱩᱜ ᱛᱤᱧᱟᱹ ᱯᱩᱨᱟᱹ ᱮᱠᱫᱚᱢ᱾ ᱱᱤᱛᱚᱜ ᱫᱚ ᱥᱮᱛᱟᱜ ᱠᱷᱚᱱᱟᱜ ᱜᱮ ᱵᱞᱚᱜ ᱴᱟᱜ ᱤᱧ ᱥᱴᱟᱨᱴ ᱟᱠᱟᱫ ᱛᱟᱵᱚᱱᱟ᱾ ᱟᱨ ᱪᱮᱫ ᱞᱮᱠᱟ ᱢᱮᱱᱟᱜ ᱯᱮᱭᱟ? ᱟᱞᱮ ᱫᱚ ᱟᱹᱰᱤ ᱱᱟᱯᱟᱭ ᱢᱮᱱᱟᱜ ᱞᱮᱭᱟ ᱦᱟᱸᱜ᱾ ᱟᱨ ᱱᱚᱛᱮ ᱠᱟᱹᱴᱤᱡ ᱵᱤᱴᱤ ᱵᱚᱱ ᱧᱮᱞᱟᱭ ᱜᱮ, ᱫᱮᱠᱷᱤ᱾ ᱦᱮᱸ, ᱪᱩᱨᱠᱟᱹ ᱦᱟᱲᱟᱢ ᱦᱚᱸ ᱦᱟᱱᱛᱮ ᱠᱷᱚᱱᱟᱜ ᱦᱤᱡᱩᱜ ᱠᱟᱱᱟ᱾ ᱟᱨ ᱵᱤᱴᱤ ᱫᱚ ᱱᱚᱰᱮ ᱟᱹᱰᱤ ᱡᱳᱨ ᱨᱟᱜ ᱨᱟᱜ ᱛᱮ ᱵᱟᱭ ᱧᱟᱢᱚᱜ ᱠᱟᱱᱟ, ᱟᱹᱲᱤᱥ ᱩᱛᱟᱹᱨ ᱟᱠᱟᱱᱟᱭ᱾ ᱦᱮᱸ, ᱟᱨ ᱱᱟᱛᱮ ᱠᱷᱚᱱ ᱪᱩᱨᱠᱟᱹ ᱦᱟᱲᱟᱢ, ᱵᱟᱵᱟ ᱪᱩᱨᱠᱟᱹ ᱦᱟᱲᱟᱢ ᱢᱮᱱᱟᱭ ᱛᱟᱵᱚᱱᱟ᱾ ᱱᱩᱭ ᱫᱚ ᱫᱤᱨᱜᱷᱚ ᱥᱚᱢᱚᱭᱮ ᱛᱟᱦᱮᱱ ᱛᱟᱵᱚᱱᱟ ᱵᱟᱭᱟ᱾ ᱦᱮᱸ, ᱞᱟᱸᱫᱟᱭᱟᱭ ᱟᱨ ᱠᱚᱭᱚᱜ ᱧᱮᱧᱟᱢ ᱞᱮᱱᱠᱷᱟᱱ ᱜᱮ ᱠᱷᱩᱵ ᱵᱷᱟᱜᱮ ᱵᱩᱡᱷᱟᱹᱜᱼᱟ, ᱦᱮᱸ ᱥᱮ? ᱱᱚᱛᱮ ᱛᱮ ᱵᱟᱭ ᱵᱟᱭ ᱟᱠᱟᱫ᱾ ᱟᱪᱪᱷᱟ, ᱢᱟᱥᱮ ᱟᱢ ᱢᱤᱫᱴᱟᱝ ᱨᱚᱲ ᱛᱟᱵᱚᱱ ᱢᱮ, ᱢᱟ᱾ ᱢᱟ᱾ ᱪᱮᱫ? ᱥᱮᱨᱮᱧ ᱢᱮ ᱢᱟᱥᱮ ᱢᱤᱫᱴᱟᱝ᱾ ᱥᱮᱨᱮᱧ᱾ ᱢᱟ᱾ ᱢᱟ, ᱥᱮᱨᱮᱧ ᱢᱮ᱾ ᱱᱩᱭ ᱚᱠᱟ ᱥᱚᱢᱚᱭ ᱪᱚ ᱟᱹᱰᱤ ᱨᱚᱲ ᱨᱮᱱᱟᱜ ᱮ ᱪᱮᱥᱴᱟᱭᱟᱭ, ᱵᱷᱟᱡᱽ ᱨᱩᱣᱟᱹᱲᱟᱢ ᱵᱟᱝ, ᱨᱤᱯᱞᱮ ᱨᱩᱣᱟᱹᱲᱟᱢ᱾ ᱦᱮᱸ, ᱟᱨ ᱪᱮᱫ ᱠᱚ? ᱢᱟ᱾ ᱢᱟ, ᱞᱟᱹᱭ ᱢᱮ᱾ ᱦᱮᱸ? ᱫᱤᱫᱤ, ᱫᱟᱫᱟ, ᱱᱚᱣᱟ ᱠᱚᱫᱚᱢ ᱵᱩᱡᱟ ᱛᱚ? ᱦᱮᱸ? ᱱᱩᱭᱟᱜ ᱢᱤᱫᱴᱟᱝ ᱠᱚᱱᱰᱤᱥᱚᱱ ᱢᱮᱱᱟᱜ ᱛᱟᱭᱟ, ᱦᱚᱲ ᱵᱟᱭ ᱪᱚᱜ ᱟᱠᱚ᱾ ᱢᱟᱥᱮ ᱭᱟ, ᱤᱧ ᱠᱟᱹᱴᱤᱡ ᱪᱩᱢᱩᱣᱟᱹᱧ ᱢᱮ ᱢᱟᱥᱮ᱾ ᱢᱟ, ᱢᱟ᱾ ᱦᱮᱸ, ᱟᱹᱰᱤ ᱡᱳᱨ ᱤᱭᱟᱹ ᱢᱮᱱᱟᱜ ᱛᱟᱭᱟ, ᱟᱹᱰᱤ ᱮᱲᱟᱣ ᱮᱲᱟᱣ, ᱦᱮᱸ ᱥᱮ? ᱛᱮᱦᱮᱧ ᱮᱱᱟ ᱚᱠᱟ ᱞᱮᱠᱟ ᱪᱚ ᱠᱮᱢᱨᱟ ᱥᱟᱢᱟᱝ ᱨᱮᱫᱚᱭ ᱢᱚᱛ ᱟᱠᱟᱫᱟᱭ, ᱟᱨ ᱮᱢᱱᱤ ᱨᱮᱠᱷᱟᱱ ᱫᱚ ᱦᱚᱴᱟᱛ ᱵᱟᱭ ᱢᱚᱛᱟᱭ, ᱮᱠᱫᱚᱢ ᱮᱲᱟᱜ ᱟᱭ, ᱦᱮᱸ ᱥᱮ? ᱟᱪᱪᱷᱟ, ᱢᱟ, ᱵᱟᱭ ᱵᱟᱭ ᱛᱟᱵᱚᱱ ᱢᱮ, ᱪᱮᱫᱠᱟᱢ ᱵᱟᱭ ᱵᱟᱭᱟ? ᱵᱟᱭ ᱵᱟᱭ᱾ ᱱᱚᱣᱟᱴᱟᱜ ᱫᱚᱢ ᱵᱟᱲᱟᱭᱟ, ᱦᱮᱸ? ᱫᱟᱠᱟᱢ ᱡᱚᱢ ᱠᱟᱫᱟ? ᱦᱮᱸ? ᱪᱮᱫ ᱥᱟᱝ? ᱦᱮᱸ? ᱢᱟᱭᱟ ᱡᱤᱞᱮ ᱞᱟᱹᱭᱮᱫ ᱫᱚ᱾ ᱥᱮᱛᱟᱜ ᱨᱮ ᱚᱠᱟ ᱨᱮᱯᱮ ᱧᱟᱢ ᱠᱮᱫᱟ ᱡᱤᱞ? ᱦᱮᱸ? ᱥᱮ ᱟᱲᱟᱜ ᱵᱷᱟᱹᱡᱤ? ᱴᱷᱤᱠ ᱜᱮᱭᱟ, ᱫᱟᱠᱟ ᱡᱚᱢ ᱦᱩᱭ ᱞᱮᱱ ᱜᱮ᱾ ᱫᱟᱠᱟ ᱞᱟᱹᱭ ᱢᱮ ᱢᱟᱥᱮ᱾ ᱪᱩᱨᱠᱟᱹ ᱦᱟᱲᱟᱢ ᱫᱚ ᱡᱤᱞ ᱥᱟᱝ ᱫᱟᱠᱟᱭ ᱡᱚᱢ ᱠᱟᱫᱟ, ᱱᱚᱰᱮ ᱞᱟᱹᱭᱮᱫ ᱛᱟᱭᱟᱭ᱾ ᱯᱷᱩᱞ ᱠᱚᱯᱤ ᱢᱮᱱᱟᱜᱼᱟ, ᱱᱚᱣᱟᱴᱟᱜ ᱫᱚ ᱯᱷᱩᱞ ᱠᱚᱯᱤ ᱟᱨ ᱵᱤᱞᱟᱹᱛᱤ, ᱟᱨ ᱱᱚᱣᱟ ᱫᱚ ᱦᱩᱭᱩᱜ ᱠᱟᱱᱟ ᱠᱟᱸᱪᱠᱚᱞᱟ ᱵᱷᱟᱹᱡᱤ ᱠᱟᱫᱟ ᱠᱚ᱾ ᱟᱨ ᱱᱚᱜᱼᱚᱭ ᱵᱷᱟᱵᱽ ᱪᱮᱫ ᱞᱮᱠᱟ ᱨᱟᱠᱟᱵ ᱠᱟᱱᱟ, ᱩᱨᱜᱩᱢ ᱩᱨᱜᱩᱢ᱾ ᱪᱩᱨᱠᱟᱹ ᱦᱟᱲᱟᱢ, ᱡᱟᱦᱟᱱᱟᱜ ᱮᱢ ᱨᱚᱲᱟ ᱱᱚᱰᱮ? ᱦᱮᱸ, ᱱᱩᱭ ᱫᱚ ᱧᱮᱞ ᱦᱤᱡᱩᱜ ᱟᱭ, ᱥᱟᱢᱟᱝ ᱫᱷᱟᱨᱮ ᱛᱮ ᱧᱮᱞᱟᱭ᱾ ᱦᱮᱸ, ᱵᱷᱟᱜᱮ ᱵᱩᱡᱷᱟᱹᱣᱟᱭ᱾ ᱫᱟᱠᱟᱧ ᱡᱚᱢ ᱞᱮᱜᱮ᱾ ᱱᱚᱛᱮ ᱧᱚᱜ ᱠᱟᱛᱮ, ᱦᱮᱸ? ᱟᱨ ᱠᱟᱹᱴᱤᱡ ᱱᱚᱛᱮ ᱧᱚᱜ᱾ ᱮᱭ, ᱱᱟᱛᱮ ᱦᱤᱡᱩᱜ ᱢᱮ, ᱱᱟᱛᱮ, ᱱᱟᱛᱮ᱾ ᱱᱟᱛᱮ ᱦᱤᱡᱩᱜ ᱢᱮ, ᱱᱟᱛᱮ, ᱱᱟᱛᱮᱭᱟ᱾ ᱚᱸᱰᱮ ᱫᱚ ᱟᱞᱚᱢ ᱦᱤᱡᱩᱜᱼᱟ, ᱱᱟᱸᱰᱮ᱾ ᱱᱚᱜᱼᱚᱭ ᱱᱟᱸᱰᱮ ᱫᱟᱠᱟᱢ ᱡᱚᱢ ᱠᱷᱟᱱ ᱦᱤᱡᱩᱜ ᱢᱮ᱾ ᱱᱟᱸᱰᱮ᱾ ᱦᱮᱸ, ᱫᱟᱠᱟ᱾ ᱱᱚᱛᱮ ᱥᱟᱢᱟᱝ ᱠᱟᱛᱮ ᱞᱟᱝ ᱡᱚᱢ᱾ ᱟᱵᱩ ᱦᱤᱡᱩᱜ ᱢᱮ, ᱟᱵᱩ ᱦᱤᱡᱩᱜ ᱢᱮ᱾ ᱟᱵᱟᱨ᱾ ᱟᱵᱟᱨ ᱟᱵᱩ ᱦᱤᱡᱩᱜ ᱢᱮ᱾ ᱦᱟᱱᱮ, ᱦᱟᱱᱮ, ᱦᱟᱱᱮ ᱢᱤᱫᱴᱟᱝ ᱠᱟᱸᱪᱠᱚᱞᱟ ᱡᱚᱢ ᱢᱮ᱾ ᱦᱟᱱᱮ᱾ ᱦᱮᱸ, ᱠᱟᱸᱪᱠᱚᱞᱟ ᱠᱟᱱᱟ ᱱᱚᱣᱟ᱾ ᱡᱚᱢ ᱢᱮ᱾ ᱦᱮᱸ᱾ ᱱᱚᱛᱮ ᱥᱤᱴᱚᱜ ᱢᱮ᱾ ᱤᱧ ᱡᱚᱢ ᱠᱩᱲᱟᱹᱣ ᱠᱮᱫᱟ᱾ ᱟᱨ ᱵᱟᱨᱭᱟ ᱯᱟᱹᱦᱞᱩᱣᱟᱹ ᱱᱚᱰᱮ ᱠᱤᱱ ᱦᱮᱡ ᱟᱠᱟᱱᱟ, ᱱᱩᱠᱤᱱ ᱟᱹᱣᱨᱤ ᱠᱤᱱ ᱡᱚᱢᱟ, ᱥᱩᱡᱤ ᱠᱤᱱ ᱡᱚᱢ ᱮᱫᱟ᱾ ᱮ, ᱟᱢᱟᱜ ᱛᱟᱣ ᱩᱠᱩᱨ ᱛᱟᱢ? ᱡᱚᱢ᱾ ᱱᱚᱛᱮ ᱢᱟᱥᱮ ᱟᱹᱜᱩᱭ ᱛᱟᱢ ᱢᱟᱥᱮ, ᱧᱮᱞ ᱛᱟᱢᱟᱞᱮ ᱱᱚᱰᱮ ᱪᱮᱫᱠᱟ ᱡᱚᱢ᱾ ᱚ ᱵᱟᱵᱟ, ᱫᱟᱜ ᱮ ᱫᱩᱞ ᱠᱟᱜ ᱛᱟᱭᱟ, ᱡᱚᱢ ᱪᱟᱵᱟ ᱟᱠᱟᱫᱟᱭ᱾ ᱟᱹᱵᱩᱜ ᱠᱟᱱᱟᱢ? ᱚ᱾ ᱦᱮᱸ? ᱵᱷᱟᱜᱮ ᱡᱩᱛ ᱫᱚ ᱵᱟᱭ ᱟᱹᱵᱩᱜ ᱠᱟᱱᱟ ᱵᱟᱝ? ᱟᱡᱛᱮ ᱟᱹᱵᱩᱜ ᱠᱟᱱᱟ, ᱵᱷᱟᱜᱮ ᱡᱩᱛ ᱫᱚ ᱵᱟᱝ᱾ ᱚᱱᱟᱜᱮ ᱞᱟᱹᱭᱮᱫ ᱛᱟᱭ ᱟᱹᱵᱩᱜ᱾ ᱟᱨ ᱱᱩᱭ ᱫᱚᱭ ᱡᱚᱢ ᱮᱫᱟ, ᱦᱚᱸᱜᱼᱚᱭ ᱧᱮᱧᱟᱢᱚᱜ ᱠᱟᱱᱟ᱾ ᱦᱮᱸ᱾ ᱟᱨ ᱪᱩᱨᱠᱟᱹ ᱦᱟᱲᱟᱢ ᱫᱚᱭ ᱠᱚᱭᱚᱜ ᱠᱟᱫᱟ ᱱᱚᱰᱮ᱾ ᱢᱟ ᱠᱟᱹᱴᱤᱡ ᱨᱚᱲ ᱢᱮ, ᱨᱚᱲ ᱢᱮ᱾ ᱪᱮᱫ? ᱪᱮᱫ ᱠᱚᱪᱚ ᱰᱷᱚᱝ ᱞᱮᱠᱟ ᱠᱟᱛᱷᱟᱭᱮᱱᱟ᱾ ᱟᱫᱚ ᱫᱟᱠᱟ ᱞᱚᱞᱚ ᱞᱚᱞᱚᱧ ᱡᱚᱢ ᱠᱩᱲᱟᱹᱣ ᱠᱮᱫᱟ᱾ ᱱᱤᱛᱚᱜ ᱟᱫᱚ ᱠᱟᱹᱢᱤ ᱥᱮᱫ ᱤᱧ ᱩᱰᱩᱠ ᱪᱟᱞᱟᱜᱼᱟ᱾ 8ᱴᱟ ᱜᱟᱱ ᱵᱟᱡᱮ, 7ᱴᱟ ᱜᱟᱱ, 7:30 ᱪᱮᱫ ᱪᱚ ᱥᱟᱰᱮ ᱠᱟᱱᱟ᱾ ᱛᱚ ᱟᱫᱚ ᱛᱟᱦᱮᱱ ᱢᱮ᱾ ᱯᱩᱨᱟᱹ ᱨᱮᱰᱤ ᱠᱟᱛᱮᱫ ᱥᱟᱭᱠᱮᱞ ᱠᱚ ᱟᱛᱮᱫ ᱜᱮ ᱱᱤᱛᱚᱜ ᱫᱚ ᱠᱟᱹᱢᱤᱧ ᱩᱰᱩᱠ ᱩᱛᱟᱹᱨ ᱠᱟᱱᱟ᱾ ᱵᱮᱜᱽ ᱨᱮᱫᱚ ᱪᱮᱫ ᱦᱚᱸ ᱵᱟᱹᱱᱩᱜᱼᱟ᱾ ᱱᱚᱣᱟ ᱫᱚ ᱱᱚᱜᱼᱚᱭ ᱵᱮᱜᱽ ᱨᱮᱫᱚ ᱪᱮᱫ ᱦᱚᱸ ᱵᱟᱹᱱᱩᱜᱼᱟ᱾ ᱫᱟᱜ ᱵᱳᱛᱚᱞ ᱚᱸᱰᱮ ᱠᱷᱚᱱ ᱢᱤᱫᱴᱟᱝ ᱥᱟᱵ ᱤᱫᱤ ᱛᱚᱨᱟ ᱦᱩᱭᱩᱜᱼᱟ᱾ ᱟᱹᱰᱤ ᱜᱷᱟᱹᱲᱤ ᱦᱚᱨᱚᱵᱚᱨᱚ ᱯᱚᱨᱮ ᱞᱮ ᱥᱮᱴ ᱠᱩᱲᱟᱹᱣ ᱠᱮᱫ ᱛᱮ ᱦᱚᱸᱜᱼᱚᱭ ᱫᱟᱜ ᱦᱮᱡ ᱟᱠᱟᱱᱟ᱾ ᱟᱨ ᱦᱚᱸᱜᱼᱚ ᱱᱚᱣᱟ ᱢᱟᱹᱨᱤᱪ ᱵᱟᱹᱫᱽ ᱨᱮᱞᱮ ᱯᱟᱣᱟᱜ ᱠᱟᱱᱟ ᱦᱚᱸᱜᱼᱚᱭ᱾ ᱟᱨ ᱦᱟᱱᱮ ᱦᱟᱸᱰᱮ ᱠᱷᱚᱱᱟᱜ ᱫᱟᱜ ᱧᱩᱨᱦᱟᱹᱜ ᱠᱟᱱᱟ, ᱧᱮᱧᱟᱢ ᱫᱟᱯᱮ ᱠᱤ? ᱦᱟᱱᱮ ᱦᱟᱸᱰᱮ ᱠᱷᱚᱱᱟᱜ ᱦᱤᱡᱩᱜ ᱠᱟᱱᱟ ᱫᱟᱜ᱾ ᱟᱨ ᱦᱚᱸᱜᱼᱚ ᱱᱚᱝᱠᱟ ᱫᱟᱜ ᱦᱤᱡᱩᱜ ᱠᱟᱱᱟ᱾ ᱟᱨ ᱤᱧ ᱫᱚ ᱦᱚᱸᱜᱼᱚᱭ ᱱᱚᱰᱮ ᱜᱮ, ᱠᱩᱰᱤ ᱫᱚ ᱦᱟᱱᱟ ᱢᱩᱪᱟᱹᱫ ᱨᱤᱧ ᱫᱚᱦᱚ ᱟᱠᱟᱫ ᱛᱤᱧᱟᱹ᱾ ᱴᱩᱯᱤ ᱡᱟᱠᱮᱴ ᱠᱚᱫᱚ ᱵᱟᱹᱧ ᱩᱰᱩᱠ ᱛᱩᱫ ᱟᱠᱟᱫ ᱛᱤᱧᱟᱹ, ᱱᱚᱝᱠᱟ ᱨᱮᱜᱮ ᱦᱟᱸᱜ ᱤᱧ ᱠᱟᱹᱢᱤ ᱫᱩᱧ ᱞᱟᱜᱟᱣ ᱟᱠᱟᱱ ᱛᱟᱵᱚᱱᱟ᱾ ᱟᱨ ᱫᱟᱜ ᱨᱮᱱᱟᱜ ᱫᱚᱯᱮ ᱧᱮᱞ ᱫᱟᱲᱮᱭᱟᱜ ᱠᱟᱱᱟ, ᱦᱚᱸᱜᱼᱚ ᱱᱚᱝᱠᱟ ᱫᱟᱜ ᱴᱟᱜ ᱫᱚ ᱟᱹᱜᱩ ᱠᱟᱫᱟᱞᱮ᱾ ᱦᱚᱸᱜᱼᱚ ᱱᱚᱝᱠᱟ ᱫᱟᱜ ᱦᱤᱡᱩᱜ ᱠᱟᱱᱟ ᱯᱩᱨᱟᱹ ᱫᱷᱟᱨᱮ ᱫᱷᱟᱨᱮ ᱛᱮ᱾ ᱱᱚᱣᱟ ᱠᱚᱫᱚ ᱡᱷᱚᱛᱚ ᱢᱟᱹᱨᱤᱪ ᱠᱟᱱᱟ ᱦᱟᱸᱜ᱾ ᱟᱨ ᱱᱤᱛᱚᱜ ᱜᱮ ᱵᱟᱦᱟ ᱨᱮᱱᱟᱜ ᱴᱟᱭᱤᱢ ᱦᱮᱡ ᱜᱚᱫ ᱟᱠᱟᱱᱟ᱾ ᱟᱨ ᱱᱚᱣᱟ ᱱᱤᱛᱚᱜ ᱡᱩᱫᱤ ᱫᱟᱜ ᱮ ᱧᱟᱢᱟᱭ, ᱟᱹᱰᱤ ᱡᱚ ᱨᱮ, ᱤᱭᱟᱹ ᱨᱮ, ᱢᱟᱱᱮ ᱡᱚ ᱨᱮ ᱵᱟᱦᱟ ᱨᱮ ᱚᱥᱩᱵᱤᱫᱷᱟ ᱵᱟᱝ ᱦᱤᱡᱩᱜᱼᱟ᱾ ᱱᱚᱜᱼᱚ ᱱᱚᱝᱠᱟ ᱯᱚᱨᱤᱥᱛᱷᱤᱛᱤ᱾ ᱫᱟᱜ ᱯᱮ ᱧᱮᱞ ᱮᱫᱟ ᱛᱤᱱᱟᱹᱜ ᱪᱚᱨᱚᱠ ᱦᱮᱡ ᱟᱠᱟᱱᱟ᱾ ᱟᱹᱰᱤ ᱪᱮᱦᱨᱟ ᱵᱩᱡᱷᱟᱹᱜ ᱠᱟᱱᱟ ᱥᱤᱛᱩᱝ ᱫᱤᱱᱟᱜ ᱫᱟᱜ ᱫᱚ᱾ ᱵᱟᱝ, ᱨᱟᱵᱟᱝ ᱫᱤᱱᱟᱜ, ᱥᱤᱛᱩᱝ ᱫᱤᱱ ᱫᱚ ᱟᱹᱣᱨᱤ ᱦᱤᱡᱩᱜ᱾ ᱦᱟᱱᱛᱮ ᱠᱷᱚᱱᱟᱜ ᱫᱟᱜ ᱦᱤᱡᱩᱜ ᱠᱟᱱᱟ, ᱦᱟᱱᱮ ᱦᱟᱱᱛᱮ ᱠᱷᱚᱱᱟᱜ᱾ ᱱᱚᱜᱼᱚᱭ᱾ ᱱᱚᱣᱟᱴᱟᱜ ᱵᱟᱹᱫᱽ ᱫᱚ ᱯᱩᱨᱟᱹ ᱦᱩᱰᱤᱧ ᱧᱚᱜ ᱜᱮᱭᱟ, 6-7 ᱠᱟᱴᱷᱟ ᱜᱟᱱ ᱦᱩᱭᱩᱜᱼᱟ᱾ ᱱᱚᱰᱮ ᱢᱟᱹᱨᱤᱪ ᱢᱮᱱᱟᱜᱼᱟ ᱟᱨ ᱦᱟᱱᱛᱮ ᱨᱮ ᱵᱟᱨᱭᱟ ᱱᱚᱝᱠᱟᱱᱟᱜ ᱜᱮ ᱴᱚᱯᱨᱟ ᱢᱮᱱᱟᱜ ᱛᱟᱞᱮᱭᱟ, ᱟᱨ ᱚᱱᱟ ᱞᱮ ᱯᱟᱣ ᱠᱩᱲᱟᱹᱣᱟ᱾ ᱟᱨ ᱫᱟᱜ ᱠᱚᱫᱚ ᱴᱷᱤᱠ ᱴᱷᱟᱠ ᱜᱮ ᱵᱚᱞᱚᱱ ᱠᱟᱱᱟ, ᱧᱮᱞ ᱫᱟ᱾ ᱱᱚᱝᱠᱟ ᱢᱟᱹᱨᱤᱪ ᱫᱟᱨᱮ ᱠᱚ ᱯᱮ ᱧᱮᱞ, ᱱᱚᱝᱠᱟ ᱫᱟᱜ ᱦᱮᱡ ᱟᱠᱟᱱᱟ᱾ ᱚᱱᱛᱮ ᱠᱷᱚᱱᱟᱜ ᱫᱟᱜ ᱦᱤᱡᱩᱜ ᱠᱟᱱᱟ, ᱦᱟᱱᱮ ᱦᱟᱱᱛᱮ ᱠᱷᱚᱱᱟᱜ ᱫᱟᱜ ᱦᱤᱡᱩᱜ ᱠᱟᱱᱟ᱾ ᱢᱟᱹᱨᱤᱪ ᱫᱟᱨᱮ ᱛᱮ ᱦᱮᱵᱤ ᱪᱮᱦᱨᱟ ᱡᱩᱛ ᱛᱮᱭᱟᱨ ᱟᱠᱟᱱ ᱛᱟᱭᱟ ᱱᱤᱭᱟᱹ ᱫᱷᱟᱣ ᱫᱚ᱾ ᱟᱨ ᱵᱟᱨᱭᱟ ᱯᱮᱭᱟ ᱵᱟᱹᱠᱤ ᱢᱮᱱᱟᱜᱼᱟ, ᱛᱟᱦᱚᱞᱮ ᱠᱷᱟᱱ ᱵᱟᱝ, ᱯᱮᱭᱟ ᱯᱩᱱᱭᱟ ᱜᱮ ᱵᱟᱹᱠᱤ ᱢᱮᱱᱟᱜᱼᱟ᱾ ᱦᱟᱱᱟ ᱫᱷᱟᱨᱮ ᱠᱷᱚᱱᱟᱜ ᱫᱚ, ᱚᱱᱟ ᱫᱷᱟᱨᱮ, ᱚᱱᱟ ᱥᱟᱭᱤᱰ ᱠᱷᱚᱱᱟᱜ ᱫᱚᱞᱮ ᱯᱟᱣ ᱠᱩᱲᱟᱹᱣ ᱟᱹᱜᱩ ᱟᱠᱟᱫᱟ, ᱱᱚᱛᱮ ᱠᱷᱚᱱᱟᱜ ᱫᱚᱞᱮ ᱯᱟᱣ ᱠᱩᱲᱟᱹᱣ ᱟᱠᱟᱫᱟ᱾ ᱱᱚᱜᱼᱚᱭ ᱱᱚᱣᱟ ᱫᱷᱟᱨᱮ ᱫᱚ ᱫᱟᱜ ᱥᱮᱴᱮᱨ ᱟᱠᱟᱱᱟ᱾ ᱦᱮᱸ᱾ ᱟᱨ ᱱᱚᱣᱟ ᱫᱷᱟᱨᱮ ᱫᱚ ᱵᱟᱹᱠᱤ ᱢᱮᱱᱟᱜᱼᱟ᱾ ᱱᱚᱣᱟ ᱫᱷᱟᱨᱮ ᱫᱚ ᱢᱟᱱᱮ ᱵᱟᱨᱭᱟ ᱱᱟᱞᱟ, ᱚᱱᱟ ᱫᱷᱟᱨᱮ ᱠᱷᱚᱱᱟᱜ ᱟᱨ ᱱᱚᱣᱟ ᱫᱷᱟᱨᱮ ᱠᱷᱚᱱᱟᱜ᱾ ᱚᱱᱟ ᱫᱷᱟᱨᱮ ᱠᱷᱚᱱᱟᱜ ᱤᱭᱟᱹ ᱵᱷᱤᱛᱟᱹ ᱱᱟᱞᱟ ᱛᱮ ᱦᱮᱡ ᱟᱠᱟᱱᱟ ᱫᱟᱜ, ᱟᱨ ᱱᱚᱣᱟ ᱫᱷᱟᱨᱮ ᱨᱮᱱᱟᱜ ᱵᱷᱤᱛᱟᱹ ᱱᱟᱞᱟ ᱛᱮᱦᱚᱸ ᱱᱚᱝᱠᱟᱛᱮ ᱫᱟᱜ ᱦᱮᱡ ᱟᱠᱟᱱᱟ᱾ ᱱᱚᱣᱟ ᱯᱮᱨᱮᱡ ᱞᱮᱱᱠᱷᱟᱱ ᱱᱚᱣᱟ ᱵᱚᱱᱫᱚ ᱠᱟᱜ ᱦᱩᱭᱩᱜᱼᱟ᱾ ᱱᱚᱰᱮ ᱯᱮᱨᱮᱡ ᱞᱮᱱᱠᱷᱟᱱ ᱦᱟᱱᱟ ᱢᱩᱪᱟᱹᱫ ᱤᱧ ᱫᱟᱹᱲ ᱤᱫᱤᱭᱟ, ᱟᱨᱤᱧ ᱦᱚᱨᱚᱵᱚᱨᱚ ᱪᱟᱵᱟᱜᱼᱟ ᱥᱮ᱾ ᱱᱚᱜᱼᱚ ᱱᱚᱝᱠᱟ ᱥᱤᱥᱴᱮᱢ ᱯᱚᱨᱤᱥᱛᱷᱤᱛᱤ ᱠᱟᱱᱟ᱾ ᱫᱟᱜ ᱫᱚ ᱟᱹᱰᱤ ᱯᱮᱨᱮᱡ ᱯᱮᱨᱮᱡ, ᱱᱟᱞᱟ ᱯᱮᱨᱮᱡ ᱯᱮᱨᱮᱡ ᱦᱤᱡᱩᱜ ᱠᱟᱱᱟ᱾ ᱴᱷᱤᱠ ᱜᱮᱭᱟ, ᱫᱟᱜ ᱛᱟᱵᱚᱱ ᱵᱚᱱᱫᱚ ᱠᱟᱛᱮ ᱱᱚᱣᱟᱴᱟᱜ ᱨᱮᱵᱚᱱ ᱩᱪᱟᱹᱲ ᱞᱮᱜᱮ᱾ ᱫᱟᱜ ᱫᱚᱧ ᱩᱪᱟᱹᱲ ᱠᱮᱫᱟ, ᱦᱟᱱᱟᱴᱟᱜ ᱱᱟᱞᱟ ᱨᱮᱫᱚ ᱯᱩᱨᱟᱹ ᱯᱮᱨᱮᱡ ᱩᱛᱟᱹᱨ ᱟᱠᱟᱱᱟ, ᱚᱱᱟ ᱫᱷᱟᱨᱮ, ᱵᱟᱭᱨᱮ ᱫᱷᱟᱨᱮ ᱦᱚᱸᱛᱚ ᱪᱟᱯᱚ ᱥᱟᱲᱚᱜ ᱠᱟᱱ ᱛᱟᱦᱮᱸᱫ᱾ ᱟᱨᱦᱚᱸ ᱱᱚᱣᱟᱴᱟᱜ ᱤᱧ ᱤᱭᱟᱹ ᱠᱟᱫᱟ, ᱢᱟᱜ ᱯᱷᱳᱲ ᱠᱮᱫᱟ ᱱᱚᱣᱟ ᱱᱟᱞᱟ ᱛᱮ, ᱱᱚᱣᱟᱴᱟᱜ ᱨᱮ ᱵᱚᱞᱚᱱᱟ, ᱚᱱᱠᱟᱜᱮ ᱯᱚᱨ ᱯᱚᱨ ᱢᱮᱱᱟᱜ ᱤᱫᱤᱜᱼᱟ ᱚᱱᱠᱟᱜᱮ᱾ ᱢᱟᱹᱨᱤᱪ ᱮᱴᱟᱜ ᱮᱴᱟᱜ ᱵᱚᱪᱷᱚᱨ ᱠᱷᱚᱱᱟᱜ ᱫᱚ ᱟᱹᱰᱤ ᱡᱷᱟᱠᱟᱥ ᱜᱮ ᱦᱩᱭ ᱟᱠᱟᱱ ᱛᱟᱭᱟ᱾ ᱞᱟᱦᱟ ᱵᱚᱪᱷᱚᱨ ᱫᱚ ᱱᱚᱝᱠᱟ ᱜᱮ ᱡᱷᱟᱠᱟᱥ ᱦᱩᱭ ᱞᱮᱱᱟ, ᱡᱚᱴᱟᱜ ᱠᱚᱢ ᱮᱱᱟ᱾ ᱱᱤᱭᱟᱹ ᱵᱚᱪᱷᱚᱨ ᱫᱚ ᱵᱳᱫᱷᱚᱭ ᱢᱚᱱᱮ ᱦᱩᱭᱩᱜ ᱠᱟᱱᱟ ᱵᱷᱟᱜᱮ ᱜᱮ ᱡᱚᱜᱼᱟ᱾ ᱟᱨ ᱫᱮᱠᱷᱤ ᱧᱮᱞ ᱦᱩᱭ ᱞᱮᱱ ᱜᱮ, ᱵᱟᱦᱟ ᱠᱚᱫᱚ ᱴᱷᱤᱠ ᱴᱷᱟᱠ ᱜᱮ ᱦᱩᱭ ᱟᱠᱟᱱᱟ, ᱵᱟᱦᱟ ᱦᱚᱸ ᱴᱷᱤᱠ ᱴᱷᱟᱠ ᱜᱮ ᱮᱢ ᱟᱠᱟᱫᱟᱭ, ᱫᱟᱨᱮ ᱦᱚᱸ ᱴᱷᱤᱠ ᱴᱷᱟᱠ ᱜᱮᱭᱟ, ᱨᱳᱜᱽ ᱵᱟᱹᱱᱩᱜᱼᱟ, ᱪᱮᱫ ᱵᱟᱹᱱᱩᱜᱼᱟ᱾ ᱢᱩᱪᱟᱹᱫ ᱠᱟᱹᱢᱤ ᱠᱚᱫᱚ ᱯᱨᱟᱭ ᱠᱚᱢᱯᱞᱤᱴ ᱩᱛᱟᱹᱨ ᱮᱱ ᱛᱟᱞᱮᱭᱟ᱾ ᱱᱚᱣᱟ ᱫᱷᱟᱨᱮ ᱜᱚᱴᱟ, ᱱᱚᱣᱟ ᱫᱷᱟᱨᱮ ᱦᱚᱸ ᱜᱚᱴᱟ ᱯᱟᱭᱤᱯ ᱠᱚ ᱜᱩᱲᱭᱟᱹᱣ ᱦᱩᱭᱩᱜᱼᱟ᱾ ᱚᱱᱟ ᱫᱷᱟᱨᱮ ᱠᱩᱰᱤ ᱠᱚ ᱢᱮᱱᱟᱜᱼᱟ, ᱟᱨ ᱚᱱᱛᱮ ᱱᱚᱣᱟ ᱵᱟᱨᱭᱟ ᱵᱟᱹᱫᱽ ᱡᱟᱦᱟᱸ ᱵᱟᱹᱠᱤ ᱛᱟᱦᱮᱸ ᱠᱟᱱ ᱛᱟᱦᱮᱸᱫ, ᱚᱱᱟ ᱠᱚᱫᱚ ᱠᱚᱢᱯᱞᱤᱴ ᱩᱛᱟᱹᱨ ᱮᱱᱟ᱾ ᱱᱚᱜᱼᱚ ᱱᱚᱝᱠᱟ ᱞᱮ ᱯᱟᱣ ᱟᱫᱟ᱾ ᱡᱚ ᱠᱚᱫᱚ ᱯᱨᱟᱭ ᱦᱮᱡ ᱩᱛᱟᱹᱨ ᱟᱠᱟᱱᱟ, ᱱᱤᱭᱟᱹ ᱯᱟᱣᱟᱱ ᱯᱚᱨᱮ ᱫᱚ ᱦᱟᱸᱜ ᱜᱚᱫ ᱜᱟᱱ ᱩᱛᱟᱹᱨᱚᱜᱼᱟ ᱟᱫᱚ᱾ ᱟᱨ ᱱᱚᱣᱟ ᱫᱷᱟᱨᱮ ᱯᱟᱭᱤᱯ ᱠᱚ ᱢᱮᱱᱟᱜᱼᱟ, ᱱᱚᱣᱟ ᱠᱚ ᱫᱟᱜ ᱠᱚ ᱠᱷᱟᱹᱞᱤ ᱠᱟᱛᱮᱫ ᱟᱫᱚ ᱦᱟᱸᱜ ᱜᱩᱲᱭᱟᱹᱣ ᱦᱩᱭᱩᱜᱼᱟ᱾ ᱟᱨ ᱱᱚᱜᱼᱚᱭ ᱱᱚᱰᱮᱱᱟᱜ ᱫᱨᱤᱥᱥᱚ ᱠᱚᱫᱚ ᱦᱚᱸᱜᱼᱚ ᱱᱚᱝᱠᱟᱱᱟ᱾ ᱴᱳᱴᱟᱞᱤ ᱜᱮ᱾ ᱟᱪᱪᱷᱟ, ᱪᱚᱞᱚ, ᱱᱚᱜᱼᱚ ᱱᱚᱣᱟ ᱯᱟᱭᱤᱯ ᱫᱟᱜ ᱵᱚᱱ ᱠᱷᱟᱹᱞᱤ ᱤᱫᱤᱭᱟ, ᱛᱟᱨᱯᱚᱨ ᱟᱫᱚ ᱱᱚᱣᱟ ᱜᱩᱲᱭᱟᱹᱣ ᱦᱩᱭᱩᱜᱼᱟ᱾ ᱱᱚᱰᱮᱱᱟᱜ ᱫᱟᱨᱮ ᱦᱚᱸ ᱵᱟᱝ ᱠᱷᱟᱨᱟᱯᱟ, ᱟᱹᱰᱤ ᱡᱩᱛᱟ, ᱦᱟᱸᱰᱮ ᱞᱮᱠᱟᱜᱮ᱾ ᱟᱨ ᱱᱚᱣᱟ ᱫᱷᱟᱨᱮ ᱫᱚ ᱱᱚᱝᱠᱟ ᱛᱮ ᱫᱟᱜ ᱞᱮ ᱟᱲᱟᱜ ᱞᱮᱫᱟᱞᱮ, ᱱᱚᱜᱼᱚ ᱱᱚᱝᱠᱟ ᱛᱮ, ᱱᱚᱝᱠᱟ ᱛᱮ ᱵᱚᱞᱚ ᱦᱚᱪᱚ ᱠᱟᱫᱟᱞᱮ᱾ ᱟᱨ ᱦᱟᱱᱟ ᱫᱚ ᱦᱟᱱᱛᱮ ᱛᱮᱞᱮ ᱵᱚᱞᱚ ᱦᱚᱪᱚ ᱠᱟᱫᱟ ᱫᱟᱜ᱾ ᱟᱨ ᱦᱟᱸᱰᱮ ᱫᱚ ᱚᱱᱟ ᱦᱟᱱᱟ ᱫᱷᱟᱨᱮ ᱠᱮᱞᱟᱱ ᱠᱟᱱᱟ, ᱚᱱᱮ ᱡᱟᱦᱟᱸ ᱤᱭᱟᱹ ᱧᱮᱞᱚᱜ ᱠᱟᱱᱟ, ᱚᱱᱟ ᱫᱚ ᱠᱮᱞᱟᱱ ᱠᱟᱱᱟ᱾ ᱟᱨ ᱚᱱᱠᱟᱛᱮ ᱯᱟᱭᱤᱯ ᱵᱤᱪᱷᱟᱹᱣ ᱤᱫᱤ ᱠᱟᱱᱟ ᱚᱱᱠᱟᱛᱮ᱾ ᱴᱷᱤᱠ ᱜᱮᱭᱟ, ᱛᱟᱦᱚᱞᱮ ᱯᱟᱭᱤᱯ ᱠᱚᱵᱚ ᱜᱩᱲᱭᱟᱹᱣ ᱞᱟᱹᱜᱤᱫ᱾ ᱱᱤᱛ ᱫᱚ ᱯᱩᱨᱟᱹ ᱯᱟᱭᱤᱯ ᱜᱩᱲᱭᱟᱹᱣᱤᱧ ᱞᱟᱜᱟᱣ ᱟᱠᱟᱱ ᱛᱟᱵᱚᱱᱟ᱾ ᱱᱚᱝᱠᱟ ᱫᱚ ᱯᱟᱭᱤᱯ ᱛᱤᱧ ᱤᱫᱤ ᱠᱟᱱᱟ ᱦᱟᱱᱮ᱾ ᱟᱨ ᱦᱚᱸᱜᱼᱚᱭ ᱱᱚᱰᱮ ᱫᱚ ᱦᱚᱸᱜᱼᱚᱭ ᱜᱩᱲᱭᱟᱹᱣ ᱚᱨᱫᱷᱮᱠ ᱠᱟᱫᱟ, ᱟᱨ ᱚᱱᱛᱮ ᱠᱷᱚᱱᱟᱜ ᱠᱟᱹᱴᱤᱡ ᱦᱟᱱᱮ ᱦᱟᱸᱰᱮ ᱫᱷᱟᱹᱵᱤᱡ, ᱦᱟᱱᱮ ᱦᱟᱸᱰᱮ ᱫᱷᱟᱹᱵᱤᱡ ᱧᱮᱧᱟᱢ ᱫᱟᱹᱧ, ᱤᱧ ᱫᱚ ᱧᱩᱛ ᱜᱤᱧ ᱧᱮᱧᱟᱢ ᱮᱫᱟ᱾ ᱦᱟᱱᱮ ᱦᱟᱸᱰᱮ ᱫᱷᱟᱹᱵᱤᱡ ᱪᱟᱣ ᱠᱟᱱᱟ᱾ ᱴᱷᱤᱠ ᱱᱚᱝᱠᱟ ᱜᱳᱞ ᱜᱳᱞ ᱜᱤᱧ ᱜᱩᱲᱭᱟᱹᱣ ᱠᱩᱲᱟᱹᱣᱟ᱾ ᱴᱷᱤᱠ ᱜᱮᱭᱟ, ᱪᱚᱞᱚ ᱛᱟᱦᱚᱞᱮ᱾ ᱯᱟᱭᱤᱯ ᱜᱩᱲᱭᱟᱹᱣ ᱫᱚ ᱯᱩᱨᱟᱹ ᱠᱚᱢᱯᱞᱤᱴ ᱩᱛᱟᱹᱨ ᱠᱮᱫ ᱛᱟᱵᱚᱱᱟᱹᱧ ᱦᱚᱸᱜᱼᱚᱭ᱾ ᱟᱫᱚ ᱱᱤᱛ ᱫᱚ ᱦᱟᱱᱮ ᱦᱟᱸᱰᱮ ᱵᱚᱥᱛᱟᱧ ᱫᱚᱦᱚ ᱠᱟᱫᱟ, ᱚᱱᱟᱨᱮ ᱯᱩᱨᱟᱹᱣ ᱠᱟᱛᱮᱫ ᱚᱲᱟᱜ ᱛᱮ ᱤᱫᱤ ᱦᱩᱭᱩᱜᱼᱟ᱾ ᱟᱨ ᱵᱚᱥᱛᱟ ᱨᱮ ᱯᱩᱨᱟᱹᱣ ᱠᱟᱛᱮᱫ ᱚᱲᱟᱜ ᱛᱮ ᱤᱫᱤ ᱦᱩᱭᱩᱜᱼᱟ᱾ ᱟᱨ ᱱᱚᱸᱰᱮ ᱠᱷᱚᱱᱟᱜ ᱫᱚ ᱛᱤ ᱛᱮ ᱫᱤᱯᱤᱞ ᱤᱫᱤ ᱦᱩᱭᱩᱜ, ᱛᱤ ᱛᱮ ᱥᱟᱵ ᱠᱟᱛᱮ ᱤᱫᱤ ᱦᱩᱭᱩᱜ ᱛᱤᱧᱟᱹ᱾ ᱟᱨ ᱛᱟᱨᱯᱚᱨ ᱦᱟᱸᱰᱮ ᱵᱚᱥᱛᱟ ᱨᱤᱧ ᱤᱭᱟᱹᱭ ᱛᱮ ᱦᱟᱱᱟ ᱥᱚᱲᱚᱠ ᱨᱤᱧ ᱨᱟᱠᱟᱵᱟ᱾ ᱦᱟᱱᱮ ᱦᱟᱸᱰᱮ ᱥᱚᱲᱚᱠ, ᱦᱟᱱᱮ ᱛᱟᱞᱮ ᱫᱟᱨᱮ ᱧᱮᱞᱚᱜ ᱠᱟᱱᱟ ᱥᱮ, ᱚᱸᱰᱮ ᱥᱚᱲᱚᱠ ᱢᱮᱱᱟᱜᱼᱟ, ᱚᱸᱰᱮ ᱜᱮ ᱥᱟᱭᱠᱮᱞ ᱠᱚᱧ ᱫᱚᱦᱚ ᱟᱠᱟᱫᱟ᱾ ᱟᱨ ᱢᱤᱫᱴᱟᱝ ᱯᱟᱭᱤᱯ ᱢᱮᱱᱟᱜᱼᱟ ᱜᱩᱲᱭᱟᱹᱣ ᱵᱟᱹᱠᱤ, ᱚᱱᱟ ᱫᱚ ᱦᱩᱰᱤᱧ ᱜᱮᱭᱟ᱾ ᱱᱚᱣᱟ ᱡᱟᱦᱟᱸ ᱢᱟᱨᱟᱝ ᱛᱟᱦᱮᱸ ᱠᱟᱱᱟ, ᱚᱱᱟᱴᱟᱜ ᱫᱚ ᱦᱩᱰᱤᱧ ᱜᱮᱭᱟ, ᱚᱱᱟᱴᱟᱜ ᱦᱚᱸ ᱜᱩᱲᱭᱟᱹᱣ ᱦᱩᱭᱩᱜᱼᱟ᱾ ᱛᱟᱨᱯᱚᱨ ᱡᱟᱢᱟ ᱠᱚ ᱦᱟᱸᱰᱮ ᱢᱮᱱᱟᱜ ᱛᱤᱧᱟᱹ, ᱵᱮᱜᱽ ᱠᱚ ᱚᱸᱰᱮ ᱢᱮᱱᱟᱜ ᱛᱤᱧᱟᱹ, ᱚᱱᱟ ᱠᱚ ᱥᱟᱢᱴᱟᱣ ᱠᱟᱛᱮᱫ ᱟᱫᱚ ᱱᱚᱣᱟ ᱠᱚ ᱥᱟᱢᱴᱟᱣ ᱤᱫᱤ ᱦᱩᱭᱩᱜᱼᱟ᱾ ᱟᱪᱪᱷᱟ, ᱪᱚᱞᱚ ᱛᱟᱦᱚᱞᱮ ᱵᱚᱱ ᱪᱟᱞᱟᱣ ᱞᱮᱱ ᱜᱮ᱾